ᱟᱫᱚ ᱚᱱᱟ ᱤᱭᱟᱹᱛᱮ ᱯᱮᱭᱟ ᱧᱩᱛᱩᱢ ᱛᱮᱠᱚ ᱫᱚᱦᱚᱭᱮᱫ ᱠᱟᱱᱟ ᱢᱟᱹᱡᱷᱤ ᱛᱷᱟᱱ ᱨᱮ᱾ ᱢᱤᱫᱴᱮᱡ ᱫᱚ ᱥᱤᱥᱤᱨᱡᱟᱹᱣᱤᱡ, ᱢᱤᱫᱴᱮᱡ ᱫᱚ ᱯᱤᱞᱪᱩ ᱦᱟᱲᱟᱢ, ᱢᱤᱫᱴᱮᱡ ᱫᱚ ᱯᱤᱞᱪᱩ ᱵᱩᱰᱷᱤ᱾ ᱮᱱᱛᱮ 12 ᱯᱟᱹᱨᱤᱥ ᱨᱮᱱ ᱵᱩᱱᱤᱭᱟᱹᱫᱤ ᱜᱚᱜᱚ ᱵᱟᱵᱟ ᱠᱟᱱᱟ ᱠᱚ ᱢᱮᱱᱛᱮ᱾ ᱱᱚᱣᱟ ᱫᱚ ᱤᱧ ᱫᱚ ᱵᱟᱹᱧ ᱢᱮᱱᱮᱫ ᱠᱟᱱᱟ, ᱩᱱᱠᱩ ᱦᱟᱯᱲᱟᱢ ᱠᱚ ᱞᱟᱹᱭ ᱦᱚᱴᱚ ᱟᱠᱟᱫᱼᱟ, ᱩᱱᱠᱩᱣᱟᱜ ᱠᱟᱛᱷᱟ ᱜᱮ ᱱᱚᱣᱟ ᱫᱚᱧ ᱥᱚᱫᱚᱨᱮᱫ ᱠᱟᱱᱟ, ᱤᱧ ᱛᱮ ᱵᱟᱱᱟᱣᱟᱜ ᱠᱟᱛᱷᱟ ᱫᱚ ᱵᱟᱝ ᱠᱟᱱᱟ᱾ ᱟᱯᱱᱟᱨ ᱵᱚᱱ ᱠᱤᱥᱟᱹᱬ ᱜᱮᱭᱟ, ᱟᱯᱱᱟᱨᱟᱜ ᱛᱮᱜᱮ ᱠᱤᱥᱟᱹᱬ ᱵᱚᱱ ᱛᱟᱦᱮᱱ ᱢᱟ᱾ ᱛᱟᱦᱮᱱ ᱢᱟ ᱟᱨ ᱵᱚᱱ ᱠᱩᱨᱩᱢᱩᱴᱩᱭ ᱢᱟ᱾ ᱢᱮᱱ ᱨᱮᱭᱟᱜ ᱢᱚᱛᱞᱚᱵ, ᱟᱢ ᱡᱩᱫᱤ ᱥᱚᱢᱟᱡᱽ ᱵᱟᱢ ᱡᱩᱛ ᱫᱟᱲᱮᱭᱟᱜ ᱠᱷᱟᱡ, ᱵᱟᱹᱲᱤᱡ ᱦᱚᱸ ᱟᱞᱚᱢ ᱠᱩᱨᱩᱢᱩᱴᱩᱭᱟ᱾ ᱥᱚᱢᱟᱡᱽ ᱡᱩᱫᱤ ᱵᱟᱢ ᱡᱩᱛ ᱠᱷᱟᱡ, ᱟᱨ ᱚᱸᱰᱮ ᱫᱚ ᱥᱚᱢᱟᱡᱽ ᱦᱚᱸ ᱵᱟᱹᱲᱤᱡ ᱞᱟᱹᱜᱤᱫ ᱫᱚ ᱟᱞᱚᱢ ᱠᱩᱨᱩᱢᱩᱴᱩᱭᱟ, ᱟᱨ ᱵᱟᱝᱠᱷᱟᱡ ᱥᱚᱢᱟᱡᱟᱜ ᱱᱚᱡᱚᱨ ᱨᱮᱢ ᱧᱩᱨᱩᱜᱼᱟ᱾ ᱧᱮᱞ ᱧᱮᱯᱮᱞ ᱟᱨ ᱧᱟᱯᱟᱢ ᱨᱮᱭᱟᱜ ᱢᱚᱱ, ᱚᱱᱛᱚᱨ ᱟᱨ ᱢᱚᱛᱞᱚᱵ ᱡᱚᱥ ᱠᱟᱛᱷᱟ ᱫᱚ ᱠᱟᱱᱟ, ᱢᱤᱫ ᱠᱚᱲᱟ ᱟᱨ ᱢᱤᱫ ᱠᱩᱲᱤ ᱠᱤᱱ ᱠᱚᱭᱚᱜ ᱵᱮᱸᱜᱮᱫ ᱡᱚᱝ ᱠᱟᱱ ᱠᱷᱟᱱ, ᱟᱹᱠᱤᱱᱟᱜ ᱢᱮᱫ ᱢᱟᱨᱥᱟᱞ, ᱢᱮᱛᱟᱜ ᱢᱮ ᱯᱷᱳᱠᱟᱥ, ᱫᱚ ᱫᱮᱱᱮ ᱵᱟᱱᱟᱨ ᱛᱟᱞᱟᱨᱮ ᱵᱮᱸᱜᱮᱫ ᱧᱟᱯᱟᱢ ᱡᱚᱥᱚᱜ ᱠᱟᱱ ᱛᱟᱹᱠᱤᱱᱟ᱾ ᱟᱨ ᱟᱹᱠᱤᱱᱟᱜ ᱢᱚᱱ ᱚᱱᱛᱚᱨ ᱛᱮᱠᱤᱱ ᱛᱩᱞᱟᱹ ᱡᱚᱠᱷᱟᱭᱮᱫ ᱠᱟᱱᱟ, ᱠᱩᱥᱤ ᱟᱨ ᱵᱟᱝ ᱠᱩᱥᱤ᱾ ᱱᱚᱣᱟ ᱜᱮ ᱧᱮᱞ ᱧᱮᱯᱮᱞ ᱫᱚᱠᱚ ᱢᱮᱛᱟᱜᱼᱟ᱾ ᱱᱚᱰᱮ ᱚᱱᱟ ᱠᱟᱛᱷᱟᱢ ᱞᱟᱹᱭ ᱠᱮᱫᱟ, ᱵᱚᱞᱮ ᱢᱤᱫ ᱠᱚᱲᱟ ᱢᱤᱫ ᱠᱩᱲᱤ ᱛᱤᱱᱨᱮ ᱟᱹᱠᱤᱱ ᱟᱹᱠᱤᱱ ᱠᱤᱱ ᱵᱮᱸᱜᱮᱫ ᱧᱟᱯᱟᱢᱚᱜ ᱠᱟᱱᱟ, ᱚᱱᱟ ᱵᱮᱸᱜᱮᱫ ᱧᱟᱯᱟᱢ ᱨᱮᱜᱮ ᱟᱹᱠᱤᱱᱟᱜ ᱢᱚᱱᱮᱨᱮ ᱚᱱᱟ ᱟᱹᱱᱟᱹᱭᱠᱟᱹᱣ ᱥᱮ ᱫᱩᱞᱟᱹᱲ ᱨᱮᱭᱟᱜ ᱢᱤᱫᱴᱮᱡ ᱥᱮ ᱜᱷᱟᱨᱚᱸᱡᱽ ᱵᱮᱱᱟᱣ ᱨᱮᱭᱟᱜ ᱢᱤᱫᱴᱮᱡ ᱱᱚᱝᱠᱟᱱᱟᱜ ᱛᱮᱭᱟᱨᱚᱜ ᱠᱟᱱ ᱞᱮᱠᱟ ᱱᱚᱣᱟ ᱢᱤᱫᱴᱮᱡ ᱥᱚᱵᱫᱚ ᱠᱚᱲᱟ ᱢᱤᱫ ᱠᱩᱲᱤ ᱡᱩᱫᱤ ᱠᱤᱱ ᱠᱚᱭᱚᱜ ᱠᱟᱱ ᱠᱷᱟᱡ, ᱩᱱᱠᱤᱱᱟᱜ ᱯᱷᱳᱠᱟᱥ, ᱢᱮᱫ ᱨᱮᱭᱟᱜ ᱡᱳᱛᱤ ᱚᱠᱟᱴᱟᱜ ᱠᱟᱱ, ᱯᱷᱳᱠᱟᱥ ᱛᱮ, ᱫᱟᱲᱮ ᱛᱮ ᱛᱟᱞᱟᱨᱮ ᱧᱟᱯᱟᱢᱚᱜ ᱠᱟᱱᱟ ᱥᱮ ᱵᱟᱝ? ᱟᱨ ᱚᱱᱟ ᱛᱟᱞᱟᱨᱮ ᱩᱱᱠᱤᱱᱟᱜ ᱵᱮᱸᱜᱮᱫ ᱧᱟᱯᱟᱢ, ᱢᱟᱱᱮ ᱴᱟᱠᱟᱨᱚᱜ ᱠᱟᱱ ᱠᱷᱟᱡ, ᱧᱟᱯᱟᱢᱚᱜ ᱛᱟᱹᱠᱤᱡᱚᱜ ᱠᱟᱱ ᱠᱷᱟᱡ, ᱚᱱᱟ ᱛᱟᱹᱠᱤᱡ ᱛᱮᱜᱮ ᱟᱹᱠᱤᱱᱟᱜ ᱟᱯᱟᱱ ᱟᱹᱯᱤᱱ ᱚᱱᱛᱚᱨ ᱨᱮᱫᱚ ᱠᱩᱥᱤ ᱟᱨ ᱵᱮᱠᱩᱥᱤ ᱠᱤᱱ ᱥᱚᱫᱚᱨᱮᱫ ᱠᱟᱱᱟ᱾ ᱚᱱᱟ ᱫᱚ, ᱚᱱᱟ ᱛᱟᱹᱠᱤᱡ, ᱡᱳᱛᱤ ᱥᱚᱸᱜᱮ ᱫᱚ, ᱯᱷᱳᱠᱟᱥ ᱥᱚᱸᱜᱮ ᱫᱚ ᱩᱱᱠᱤᱱᱟᱜ ᱫᱤᱞ ᱟᱨ ᱫᱟᱲᱮ ᱟᱨ ᱢᱚᱱ ᱟᱨ ᱢᱚᱛᱞᱚᱵ ᱦᱚᱸ ᱢᱮᱱᱟᱜ ᱛᱟᱹᱠᱤᱱᱟ᱾ ᱟᱨ ᱚᱱᱟ ᱯᱷᱳᱠᱟᱥ ᱫᱟᱲᱮ ᱛᱮᱜᱮ ᱩᱱᱠᱤᱱᱟᱜ ᱚᱱᱛᱚᱨ ᱦᱚᱸᱭ ᱠᱟᱹᱵᱩᱭᱮᱫ ᱠᱟᱱᱟ, ᱦᱮᱸ ᱟᱨ ᱵᱟᱝ, ᱢᱟᱱᱮ ᱞᱟᱝ ᱡᱩᱨᱤ ᱯᱟᱹᱨᱤᱜᱼᱟ ᱥᱮ ᱵᱟᱝ᱾ ᱵᱷᱮᱫ ᱛᱮᱫ ᱫᱚ ᱚᱱᱟ ᱠᱟᱱᱟ, ᱧᱮᱯᱮᱞ᱾ ᱱᱚᱣᱟ ᱜᱮ ᱧᱮᱞ ᱧᱮᱯᱮᱞ ᱥᱮ ᱧᱮᱯᱮᱞ ᱠᱟᱛᱷᱟ ᱫᱚᱠᱚ ᱥᱮᱵᱚᱱ ᱢᱮᱛᱟᱜᱼᱟ᱾ ᱱᱤᱛᱚᱜ ᱫᱚ ᱢᱟᱱᱮ ᱛᱮᱦᱮᱧ ᱚᱠᱟᱴᱟᱜ ᱟᱵᱚᱣᱟᱜ ᱵᱚᱱ ᱢᱮᱛᱟᱜ ᱠᱟᱱ, ᱱᱚᱣᱟ ᱫᱚ ᱛᱟᱭᱱᱚᱢ ᱛᱮ ᱟᱵᱚᱨᱮᱱ ᱦᱟᱯᱲᱟᱢ ᱠᱚ ᱛᱤᱱᱨᱮ ᱢᱟᱹᱡᱷᱤ ᱯᱟᱨᱜᱟᱱᱟ ᱨᱟᱡᱽ ᱠᱚ ᱤᱭᱟᱹ ᱠᱮᱫᱟ, ᱵᱟᱸᱫᱷᱟᱣ ᱫᱚ ᱚᱱᱟᱜᱮ ᱥᱮᱫᱟᱭ ᱟᱵᱚᱨᱮᱱ ᱦᱟᱯᱲᱟᱢ ᱠᱚᱠᱚ ᱥᱮᱨᱮᱧ ᱟᱠᱟᱫᱟ᱾ ᱥᱮᱫᱟᱭ ᱢᱟ ᱡᱩᱜᱽ ᱨᱮ ᱪᱤᱛᱨᱤ ᱜᱷᱩᱴᱩ ᱴᱟᱺᱰᱤ ᱨᱮ ᱟᱹᱜᱤᱞ ᱦᱟᱯᱲᱟᱢ ᱠᱚ ᱵᱤᱪᱟᱹᱨ ᱞᱮᱫᱼᱟ᱾ ᱢᱚᱬᱮ ᱥᱤᱧ ᱢᱚᱬᱮ ᱧᱤᱫᱟᱹ ᱥᱤᱥᱤᱨ ᱨᱮᱠᱚ ᱫᱩᱲᱩᱵ ᱞᱮᱱ, ᱞᱚᱯᱚᱛᱤᱭᱟᱹ ᱜᱷᱟᱥ ᱠᱚ ᱪᱮᱰᱮᱨ ᱞᱮᱫᱼᱟ, ᱠᱟᱨᱮ ᱰᱟᱹᱰᱤ ᱫᱟᱜ ᱦᱚᱸᱠᱚ ᱧᱩ ᱟᱸᱡᱮᱫ ᱞᱮᱫᱼᱟ᱾ ᱮᱢᱚᱱ ᱵᱤᱪᱟᱹᱨ ᱠᱚ ᱵᱤᱪᱟᱹᱨ ᱞᱮᱫᱼᱟ, ᱯᱚᱨᱟᱭᱱᱤ ᱥᱟᱠᱟᱢ ᱨᱮᱠᱚ ᱴᱩᱸᱰᱟᱹᱝ ᱞᱮᱱᱟ, ᱢᱮᱱᱠᱷᱟᱱ ᱡᱟᱸᱜᱟ ᱛᱟᱞᱠᱟ ᱦᱚᱸ ᱵᱟᱝ ᱞᱚᱦᱚᱫ ᱞᱮᱱᱟ᱾ ᱩᱱ ᱨᱮᱫᱚ ᱠᱚ ᱢᱮᱱ ᱠᱮᱜᱼᱟ, ᱟᱵᱚᱣᱟᱜ ᱵᱤᱪᱟᱹᱨ, ᱟᱪᱟᱨ ᱵᱤᱪᱟᱹᱨ, ᱥᱤᱥᱤᱨ ᱡᱟᱹᱣᱤᱡ ᱫᱚᱭ ᱦᱮᱸ ᱟᱠᱟᱫᱟ ᱥᱮ ᱵᱟᱝ? ᱡᱩᱫᱤ ᱦᱮᱸ ᱟᱠᱟᱫ ᱠᱷᱟᱱ, ᱢᱟ ᱯᱚᱨᱟᱭᱱᱤ ᱥᱟᱠᱟᱢ ᱨᱮᱵᱚᱱ ᱴᱩᱸᱰᱟᱹᱝᱟ᱾ ᱡᱩᱫᱤ ᱛᱟᱞᱠᱟ ᱦᱚᱸ ᱵᱟᱝ ᱞᱚᱦᱚᱫ ᱞᱮᱱᱠᱷᱟᱱ, ᱟᱵᱚ ᱫᱚᱵᱚᱱ ᱢᱮᱱᱟ, ᱵᱟᱝ, ᱥᱤᱥᱤᱨ ᱡᱟᱹᱣᱤᱡ ᱫᱚ ᱟᱵᱚᱣᱟᱜ ᱵᱤᱪᱟᱹᱨ ᱫᱚᱭ ᱦᱮᱸ ᱠᱟᱣᱫᱟ, ᱯᱟᱹᱛᱭᱟᱹᱣ ᱠᱟᱣᱫᱟ᱾ ᱟᱫᱚ ᱡᱟᱸᱜᱟ ᱛᱟᱞᱠᱟ ᱦᱚᱸ ᱵᱟᱝ ᱞᱚᱦᱚᱫ ᱞᱮᱱᱠᱷᱟᱱ, ᱟᱨᱦᱚᱸ ᱠᱚ ᱫᱚᱦᱲᱟ ᱠᱮᱫᱟ ᱟᱵᱚᱨᱮᱱ ᱦᱟᱯᱲᱟᱢ ᱠᱚ, ᱵᱟᱝ, ᱟᱨ ᱢᱤᱫ ᱫᱚᱵᱚᱱ ᱴᱨᱟᱭᱟ᱾ ᱫᱷᱤᱨᱤ ᱫᱚ ᱩᱱᱩᱢᱚᱜ ᱡᱟᱹᱛ ᱠᱟᱱᱟ ᱫᱟᱜ ᱨᱮ᱾ ᱩᱱᱨᱮ ᱟᱫᱚ ᱦᱟᱯᱲᱟᱢ ᱠᱚᱫᱚ ᱟᱹᱛᱩᱜ ᱫᱟᱜ ᱨᱮ ᱫᱷᱤᱨᱤ ᱠᱚ ᱪᱟᱰᱚ ᱠᱮᱜᱼᱟ᱾ ᱩᱱ ᱨᱮᱠᱚ ᱢᱮᱱ ᱠᱟᱜᱼᱟ, ᱡᱩᱫᱤ ᱠᱷᱟᱹᱴᱤᱭᱟᱵᱚᱱ ᱱᱤᱛᱚᱜ ᱫᱚ, ᱟᱵᱚᱣᱟᱜ ᱵᱤᱪᱟᱹᱨ ᱥᱤᱥᱤᱨᱡᱟᱹᱣᱤᱡ ᱟᱨ ᱵᱟᱭ ᱦᱮᱡ ᱠᱟᱜ ᱠᱷᱟᱡ ᱩᱱᱩᱢᱚᱜ ᱡᱟᱹᱛ ᱠᱟᱱᱟ᱾ ᱟᱫᱚ ᱩᱱᱨᱮ ᱫᱷᱤᱨᱤ ᱠᱚ ᱪᱟᱰᱚ ᱠᱮᱫ ᱠᱷᱟᱡ ᱚᱱᱟ ᱫᱷᱤᱨᱤ ᱫᱚ ᱰᱚᱵᱚᱞ ᱰᱚᱵᱚᱞ ᱟᱹᱛᱩᱭᱮᱱᱟ, ᱵᱟᱝ ᱩᱱᱩᱢ ᱞᱮᱱᱟ᱾ ᱩᱱ ᱨᱮᱜᱮ ᱠᱚ ᱠᱷᱟᱹᱴᱤ ᱠᱮᱫᱟ ᱟᱵᱚᱨᱮᱱ ᱦᱟᱯᱲᱟᱢ ᱠᱚᱫᱚ᱾ ᱚᱠᱟᱴᱟᱜ ᱪᱤᱛᱨᱤᱜᱷᱩᱴᱩ ᱴᱟᱺᱰᱤ ᱨᱮᱭᱟᱜ ᱵᱤᱪᱟᱹᱨ ᱠᱷᱟᱹᱴᱤ ᱠᱮᱫᱟ ᱠᱚ, ᱵᱟᱝ, ᱱᱚᱣᱟ ᱫᱚ ᱥᱤᱥᱤᱨᱡᱟᱹᱣᱤᱡ ᱮ ᱦᱮᱸ ᱠᱟᱫᱟ᱾ ᱚᱱᱟ ᱤᱭᱟᱹᱛᱮ ᱱᱚᱜᱼᱚᱭ ᱱᱚᱣᱟ ᱫᱷᱤᱨᱤ ᱫᱚ ᱟᱵᱚ ᱫᱚ 12 ᱯᱟᱹᱨᱤᱥ ᱨᱮᱵᱚᱱ ᱤᱫᱤ ᱡᱚᱝᱟ, ᱚᱠᱟᱴᱟᱜ ᱫᱚ ᱛᱮᱦᱮᱧ ᱫᱚ 12 ᱯᱟᱹᱨᱤᱥ ᱨᱮᱭᱟᱜ ᱢᱩᱞ, ᱚᱠᱟᱴᱟᱜ ᱫᱚ ᱫᱮᱣᱟ ᱥᱮᱣᱟ ᱡᱟᱭᱜᱟ ᱫᱚ ᱢᱟᱹᱡᱷᱤ ᱛᱷᱟᱱ ᱠᱚ ᱢᱮᱛᱟᱜ ᱠᱟᱱᱟ᱾ ᱟᱨ ᱚᱸᱰᱮ ᱫᱚ ᱫᱷᱤᱨᱤ ᱠᱚ ᱫᱚᱦᱚᱭᱮᱫ ᱠᱟᱱᱟ, ᱮᱴᱟᱜᱟᱜ ᱢᱩᱨᱛᱤ ᱫᱚ ᱵᱟᱝ᱾ ᱮᱱᱛᱮ ᱫᱷᱤᱨᱤ ᱜᱮ ᱥᱤᱥᱤᱨᱡᱟᱹᱣᱤᱡ ᱫᱚᱭ ᱦᱮᱸ ᱠᱟᱣᱫᱟ᱾ ᱟᱫᱚ ᱚᱱᱟ ᱤᱭᱟᱹᱛᱮ ᱯᱮᱭᱟ ᱧᱩᱛᱩᱢ ᱛᱮᱠᱚ ᱫᱚᱦᱚᱭᱮᱫ ᱠᱟᱱᱟ ᱢᱟᱹᱡᱷᱤ ᱛᱷᱟᱱ ᱨᱮ᱾ ᱢᱤᱫᱴᱮᱡ ᱫᱚ ᱥᱤᱥᱤᱨᱡᱟᱹᱣᱤᱡ, ᱢᱤᱫᱴᱮᱡ ᱫᱚ ᱯᱤᱞᱪᱩ ᱦᱟᱲᱟᱢ, ᱢᱤᱫᱴᱮᱡ ᱫᱚ ᱯᱤᱞᱪᱩ ᱵᱩᱰᱷᱤ᱾ ᱮᱱᱛᱮ 12 ᱯᱟᱹᱨᱤᱥ ᱨᱮᱱ ᱵᱩᱱᱤᱭᱟᱹᱫᱤ ᱜᱚᱜᱚ ᱵᱟᱵᱟ ᱠᱟᱱᱟ ᱠᱚ ᱢᱮᱱᱛᱮ᱾ ᱱᱚᱣᱟ ᱫᱚ ᱤᱧ ᱫᱚ ᱵᱟᱹᱧ ᱢᱮᱱᱮᱫ ᱠᱟᱱᱟ, ᱩᱱᱠᱩ ᱦᱟᱯᱲᱟᱢ ᱠᱚ ᱞᱟᱹᱭ ᱦᱚᱴᱚ ᱟᱠᱟᱫᱼᱟ, ᱩᱱᱠᱩᱣᱟᱜ ᱠᱟᱛᱷᱟ ᱜᱮ ᱱᱚᱣᱟ ᱫᱚᱧ ᱥᱚᱫᱚᱨᱮᱫ ᱠᱟᱱᱟ, ᱤᱧ ᱛᱮ ᱵᱟᱱᱟᱣᱟᱜ ᱠᱟᱛᱷᱟ ᱫᱚ ᱵᱟᱝ ᱠᱟᱱᱟ᱾ ᱪᱤᱛᱨᱤᱜᱷᱩᱴᱩ ᱴᱟᱺᱰᱤ ᱵᱤᱪᱟᱹᱨ ᱟᱹᱱ ᱟᱹᱨᱤ, ᱟᱹᱨᱤᱪᱟᱹᱞᱤ ᱞᱮᱠ ᱟᱪᱟᱨ ᱵᱤᱪᱟᱹᱨ ᱛᱟᱭᱚᱢ ᱵᱟᱯᱞᱟ ᱠᱚ ᱨᱮᱭᱟᱜ ᱠᱮᱴᱮᱜᱚᱨᱤ, ᱵᱟᱯᱞᱟ ᱠᱚ ᱨᱮᱭᱟᱜ ᱠᱮᱴᱮᱜᱚᱨᱤ ᱢᱮᱛᱟᱜ ᱢᱮ ᱵᱷᱟᱜᱽ, ᱞᱮᱠ ᱵᱷᱟᱜᱽ ᱟᱪᱟᱨ ᱵᱤᱪᱟᱹᱨ ᱫᱷᱟᱨᱟ ᱫᱚᱠᱚ ᱱᱚᱝᱠᱟ ᱞᱮᱠᱟ᱾ 1 ᱱᱚᱢᱵᱚᱨ ᱫᱚ ᱚᱨ ᱟᱹᱜᱩ ᱵᱟᱯᱞᱟ ᱟᱵᱚ ᱥᱚᱢᱟᱡᱽ ᱨᱮ ᱢᱮᱱᱟᱜᱼᱟ᱾ ᱤᱱᱟᱹ ᱠᱟᱛᱮ ᱟᱺᱜᱤᱨ ᱵᱟᱯᱞᱟ ᱦᱚᱸ ᱢᱮᱱᱟᱜᱼᱟ᱾ ᱟᱺᱜᱤᱨ ᱮᱱᱟ ᱠᱤᱱ, ᱚᱠᱟ ᱛᱮᱪᱚᱝ ᱠᱤᱱ ᱪᱟᱞᱟᱣ ᱮᱱᱟ, ᱠᱩᱲᱤ ᱠᱚᱲᱟ ᱠᱤᱱ ᱠᱩᱥᱤ ᱠᱟᱱᱟ᱾ ᱱᱚᱜᱼᱚᱭ ᱱᱚᱰᱮ ᱛᱷᱚᱲᱟ ᱜᱟᱱᱤᱧ ᱡᱩᱴᱤᱡ ᱮᱫᱟ ᱛᱟᱞᱟᱵᱟ᱾ ᱛᱷᱚᱲᱟ ᱵᱚᱪᱷᱚᱨ ᱞᱟᱦᱟ, ᱱᱚᱜᱼᱚ ᱱᱚᱣᱟ ᱟᱺᱜᱤᱨ ᱵᱟᱯᱞᱟ, ᱱᱚᱣᱟ ᱫᱚ ᱠᱚᱢ ᱧᱚᱜ ᱛᱟᱦᱮᱸ ᱠᱟᱱᱟ᱾ ᱢᱮᱱᱠᱷᱟᱱ ᱱᱮᱛᱟᱨ ᱚᱠᱟ ᱞᱮᱠᱟ ᱪᱚ, ᱚᱠᱟ ᱞᱮᱠᱟᱱᱟᱜ ᱨᱳᱜᱽ ᱟᱡᱟᱨ ᱪᱚ ᱦᱮᱡ ᱟᱠᱟᱱᱟ, ᱠᱚᱲᱟ ᱠᱩᱲᱤ ᱠᱚ ᱢᱮᱞᱟ ᱴᱷᱮᱞᱟ ᱨᱮᱠᱚ ᱧᱟᱯᱟᱢᱚᱜ ᱠᱟᱱᱟ ᱥᱮ, ᱟᱨ ᱱᱚᱜᱼᱚ ᱱᱚᱰᱮ ᱠᱷᱚᱱ ᱜᱮ ᱱᱚᱜᱼᱚ ᱱᱚᱣᱟ ᱫᱚᱥᱟᱨ ᱵᱟᱯᱞᱟ, ᱟᱺᱜᱤᱨ ᱵᱟᱯᱞᱟ ᱨᱮᱭᱟᱜ ᱠᱟᱛᱷᱟ ᱦᱤᱡᱩᱜ ᱠᱟᱱᱟ᱾ ᱡᱮ ᱟᱺᱜᱤᱨ ᱵᱟᱯᱞᱟ ᱵᱚᱱ ᱢᱮᱛᱟᱜᱼᱟ ᱥᱮ ᱪᱮᱫ ᱞᱮᱠᱟ, ᱚᱸᱰᱮ ᱠᱤᱱ ᱧᱮᱞ ᱠᱩᱥᱤᱭᱮᱱᱟ ᱟᱨ ᱩᱱᱠᱤᱱ ᱫᱚ, ᱦᱳᱭ᱾ ᱟᱺᱜᱤᱨ ᱫᱚ ᱚᱱᱟ ᱠᱚ ᱢᱮᱛᱟᱜᱼᱟ, ᱟᱹᱛᱩ ᱥᱚᱢᱟᱡᱽ ᱠᱷᱚᱡ ᱵᱟᱦᱨᱮ ᱠᱤᱱ ᱩᱰᱩᱠ ᱮᱱᱟ᱾ ᱦᱳᱭ, ᱦᱳᱭ᱾ ᱱᱚᱣᱟ ᱫᱚ ᱟᱺᱜᱤᱨ ᱞᱟᱝ ᱢᱮᱛᱟᱜᱼᱟ᱾ ᱟᱫᱚ ᱚᱨ ᱟᱹᱜᱩ ᱫᱚ ᱚᱠᱟ ᱠᱷᱚᱡ ᱪᱚᱝ, ᱚᱠᱟ ᱠᱷᱚᱡ ᱪᱚᱝ ᱩᱱᱤ ᱚᱨ ᱟᱹᱜᱩ ᱢᱟᱱᱮ, ᱠᱮᱫᱮᱭᱟ, ᱚᱱᱟ ᱫᱚ ᱡᱩᱫᱟᱹ᱾ ᱢᱟᱱᱮ ᱪᱷᱟᱛᱟ ᱯᱟᱛᱟ ᱴᱟᱺᱰᱤ ᱥᱮ, ᱦᱳᱭ, ᱚᱠᱟ ᱠᱷᱚᱡ ᱪᱚᱭ ᱚᱨ ᱟᱹᱜᱩ ᱠᱮᱫᱮᱭᱟ, ᱱᱚᱝᱠᱟᱱᱟᱜ ᱢᱮᱱᱟᱜᱼᱟ᱾ ᱤᱱᱟᱹ ᱠᱟᱛᱮ ᱤᱛᱩᱫ ᱵᱟᱯᱞᱟ ᱦᱚᱸ ᱢᱤᱫᱴᱮᱡ ᱢᱮᱱᱟᱜᱼᱟ᱾ ᱠᱩᱧ ᱜᱷᱟᱴ ᱰᱟᱹᱰᱤ ᱜᱷᱟᱴ ᱨᱮ ᱠᱩᱲᱤ ᱵᱟᱭ ᱠᱩᱥᱤᱜ ᱨᱮᱦᱚᱸ ᱡᱚᱵᱚᱨ ᱡᱚᱥᱛᱤ ᱥᱤᱸᱫᱩᱨ ᱞᱮᱠᱷᱟᱡ ᱚᱱᱟ ᱠᱚ ᱤᱛᱩᱫ, ᱚᱱᱟ ᱫᱚ ᱤᱛᱩᱫ ᱠᱚ ᱢᱮᱛᱟᱜ ᱠᱟᱱᱟ᱾ ᱟᱨ ᱱᱚᱰᱮ ᱫᱚ ᱵᱟᱯᱞᱟ ᱨᱮᱭᱟᱜ ᱞᱟᱝ ᱜᱟᱞᱢᱟᱨᱟᱜ ᱠᱟᱱᱟ, ᱢᱮᱱᱠᱷᱟᱱ ᱱᱚᱜᱼᱚᱭ ᱤᱛᱩᱫ ᱵᱟᱯᱞᱟ ᱨᱮᱭᱟᱜ ᱠᱟᱛᱷᱟ ᱨᱚᱲᱮᱱ ᱠᱷᱟᱱ, ᱟᱨ ᱢᱤᱫᱴᱮᱡ ᱠᱟᱛᱷᱟ ᱵᱟᱝ ᱨᱚᱲᱮᱫ ᱠᱟᱱ ᱠᱷᱟᱱ ᱢᱚᱱᱮᱨᱮ ᱡᱩᱛ ᱵᱟᱝ ᱵᱩᱡᱷᱟᱹᱜ ᱠᱟᱱᱟ᱾ ᱱᱤᱛ ᱠᱟᱛᱮ ᱧᱮᱞᱚᱜᱚᱜ ᱠᱟᱱᱟ, ᱵᱟᱦᱟ ᱢᱟ ᱟᱵᱚᱣᱟᱜ ᱢᱟ ᱥᱟᱯᱷᱟ ᱫᱟᱜ ᱛᱮᱵᱚᱱ ᱵᱟᱦᱟᱜ ᱠᱟᱱᱟ, ᱢᱚᱛᱞᱚᱵ ᱵᱚᱱ ᱫᱩᱞ ᱡᱚᱝᱟᱜ ᱠᱟᱱᱟ, ᱥᱟᱹᱜᱟᱹᱭᱟᱱ ᱦᱚᱲ ᱜᱮᱵᱚᱱ ᱫᱩᱞ ᱡᱚᱝᱟᱜ ᱠᱟᱱᱟ, ᱟᱹᱣᱲᱤ ᱦᱚᱲ ᱫᱚ ᱵᱟᱵᱚᱱ ᱫᱩᱞ ᱠᱚᱣᱟ᱾ ᱟᱨ ᱚᱱᱟ ᱠᱟᱛᱮ ᱦᱚᱸ, ᱫᱟᱜ ᱫᱩᱞ ᱠᱟᱛᱮ ᱦᱚᱸ ᱰᱚᱵᱚᱜ ᱡᱚᱦᱟᱨ ᱨᱮᱭᱟᱜ ᱨᱟᱹᱭ ᱨᱤᱛ ᱦᱮᱱᱟᱜ ᱛᱟᱵᱚᱱᱟ᱾ ᱢᱮᱱᱠᱷᱟᱱ ᱱᱤᱛ ᱠᱟᱛᱮ ᱧᱮᱞᱚᱜ ᱠᱟᱱᱟ, ᱢᱤᱫ ᱵᱟᱨ ᱡᱟᱭᱜᱟ ᱨᱮ ᱵᱟᱦᱟ ᱚᱠᱛᱮ ᱨᱮ ᱨᱚᱝ ᱠᱚ ᱜᱟᱛᱮᱜ ᱠᱟᱱᱟ ᱟᱨ ᱦᱟᱹᱱᱤ ᱱᱟᱹᱭ ᱠᱚ ᱡᱚᱫ ᱟᱠᱚ ᱠᱟᱱᱟ᱾ ᱱᱚᱜᱼᱚ ᱱᱚᱣᱟ ᱦᱟᱹᱱᱤ ᱱᱟᱹᱭ ᱠᱚ ᱡᱚᱫ ᱟᱠᱚ ᱠᱟᱱ, ᱢᱟᱱᱮ ᱜᱟᱱᱚᱜ ᱵᱟᱝ ᱜᱟᱱᱚᱜ ᱠᱚ, ᱢᱚᱛᱞᱚᱵ ᱠᱚᱲᱟ ᱠᱩᱲᱤ ᱠᱚ ᱡᱚᱫ ᱮᱢᱟᱜ ᱠᱟᱱᱟ᱾ ᱛᱚ ᱱᱚᱜᱼᱚ ᱱᱚᱰᱮ ᱱᱚᱣᱟ ᱤᱛᱩᱫ ᱥᱤᱸᱫᱩᱨ ᱨᱮ ᱥᱚᱸᱜᱮ ᱪᱮᱫ ᱞᱮᱠᱟᱢ ᱧᱮᱞᱮᱫ ᱠᱟᱱᱟ? ᱚᱱᱟ ᱨᱮᱱᱟᱜ ᱨᱚᱝ ᱫᱚ ᱮᱱᱛᱮᱫ ᱵᱟᱝ ᱠᱟᱱᱟ, ᱥᱤᱸᱫᱩᱨ ᱠᱟᱱᱟ᱾ ᱮᱱᱛᱮᱫ ᱟᱨᱟᱜ ᱦᱚᱸᱠᱚ ᱵᱮᱵᱚᱦᱟᱨᱮᱫ ᱠᱟᱱᱟ᱾ ᱟᱨᱟᱜ ᱫᱚ ᱟᱭᱢᱟ ᱟᱨᱟᱜ ᱧᱮᱞᱚᱜᱼᱟ᱾ ᱟᱫᱚ ᱱᱤᱛᱚᱜ ᱚᱠᱟᱴᱟᱜ ᱞᱟᱝ ᱢᱮᱱᱟ, ᱟᱞᱟᱝ ᱫᱚ ᱵᱟᱦᱟ ᱠᱟᱛᱷᱟ ᱞᱟᱝ ᱨᱚᱲᱮᱫ ᱠᱟᱱᱟ᱾ ᱵᱟᱦᱟ ᱨᱮᱭᱟᱜ ᱵᱷᱮᱫ ᱛᱮᱫ ᱫᱚ, ᱟᱪᱪᱷᱟ, ᱚᱸᱰᱮ ᱞᱟᱝ ᱤᱠᱟᱹ ᱠᱟᱜ, ᱵᱟᱦᱟ ᱨᱮᱭᱟᱜ ᱵᱷᱮᱫ ᱛᱮᱫ ᱫᱚ ᱪᱮᱫ ᱠᱟᱱᱟ? ᱵᱟᱦᱟ ᱨᱮᱫᱚ ᱠᱟᱱᱟ, ᱚᱠᱚᱭ ᱠᱟᱱᱟᱭ? ᱮᱨᱟ᱾ ᱡᱟᱦᱮᱨ ᱮᱨᱟ ᱠᱚ ᱢᱮᱱᱟ, ᱵᱟᱵᱟ ᱫᱚ ᱵᱟᱝ᱾ ᱡᱟᱦᱮᱨ ᱮᱨᱟ ᱫᱚ ᱚᱱᱟ ᱠᱟᱱᱟ᱾ ᱱᱚᱣᱟ ᱨᱮᱭᱟᱜ ᱫᱚ ᱟᱨᱦᱚᱸ ᱤᱭᱟᱹ ᱞᱮᱠᱟ ᱵᱤᱥᱛᱟᱨ ᱞᱮᱠᱷᱟᱡ ᱫᱚ ᱮᱴᱟᱜ᱾ ᱡᱟᱦᱮᱨ ᱮᱨᱟ ᱫᱚ ᱪᱮᱫ ᱠᱟᱱᱟ? ᱵᱟᱦᱟ᱾ ᱢᱮᱱ ᱨᱮᱭᱟᱜ ᱢᱚᱛᱞᱚᱵ ᱫᱚ, ᱵᱟᱦᱟ ᱫᱚ ᱮᱠᱮᱱ ᱢᱤᱫᱴᱮᱡ ᱫᱟᱨᱮ ᱵᱟᱦᱟ ᱫᱚ ᱵᱟᱝ ᱠᱟᱱᱟ᱾ ᱟᱵᱚᱨᱮᱱ ᱢᱟᱹᱡᱷᱤ ᱠᱚᱦᱚᱸ ᱢᱤᱫᱴᱮᱡ ᱫᱚᱵᱚᱱ ᱢᱮᱛᱟᱜ ᱠᱟᱱᱟ, ᱚᱠᱟᱴᱟᱜ ᱫᱚ ᱢᱟᱱᱛᱷᱞᱤ ᱠᱳᱨᱥ ᱫᱚ ᱦᱚᱲ ᱵᱷᱟᱥᱟ ᱛᱮ, ᱢᱚᱡᱽ ᱵᱷᱟᱥᱟ ᱫᱚ ᱵᱟᱦᱟ ᱵᱚᱱ ᱢᱮᱛᱟᱜᱼᱟ᱾ ᱮᱱᱛᱮ ᱢᱤᱫᱴᱮᱡ ᱢᱟᱹᱡᱷᱤ ᱫᱚ ᱵᱟᱭ ᱵᱟᱦᱟ ᱞᱮᱱᱠᱷᱟᱡ ᱵᱟᱭ ᱡᱚᱜᱼᱟ᱾ ᱱᱚᱣᱟ ᱫᱚ ᱦᱮᱸ ᱠᱟᱱᱟ᱾ ᱢᱮᱱᱠᱷᱟᱱ ᱚᱸᱰᱮ ᱫᱚ ᱩᱱᱤ ᱢᱟᱭ ᱜᱚᱜᱚ ᱦᱚᱲ ᱠᱟᱱ, ᱡᱟᱦᱮᱨ ᱮᱨᱟ ᱥᱮ ᱜᱚᱸᱥᱟᱭ ᱮᱨᱟ ᱡᱟᱦᱟᱸ ᱜᱮᱞᱟᱝ ᱢᱮᱱ, ᱦᱮᱨᱮᱞ ᱢᱟᱭ ᱵᱟᱝ ᱠᱟᱱ᱾ ᱵᱟᱝ᱾ ᱟᱫᱚ ᱚᱱᱟ ᱫᱚ ᱢᱟᱹᱡᱷᱤ ᱠᱚᱣᱟᱜ ᱚᱠᱟᱴᱟᱜ ᱫᱚ ᱵᱟᱦᱟ ᱠᱟᱱᱟ, ᱩᱱᱤ ᱜᱮᱭ ᱵᱟᱨᱠᱟᱨᱟᱨᱮᱫ ᱠᱟᱱ ᱛᱟᱠᱚᱣᱟ᱾ ᱮᱱᱛᱮᱫ ᱵᱟᱦᱟ ᱠᱟᱱᱟ᱾ ᱟᱨ ᱚᱱᱟ ᱦᱚᱸ ᱥᱟᱨᱡᱚᱢ ᱵᱟᱦᱟ ᱜᱮ᱾ ᱥᱟᱨᱡᱚᱢ ᱵᱟᱦᱟ ᱫᱚ ᱪᱮᱫᱟᱜ? ᱥᱟᱨᱡᱚᱢ ᱡᱟᱹᱛ ᱫᱚ ᱱᱚᱝᱠᱟᱱᱟᱜ ᱠᱟᱱᱟ, ᱢᱟᱹᱡᱷᱤ ᱛᱷᱟᱱ ᱨᱮᱫᱚ ᱥᱟᱨᱡᱚᱢ ᱠᱷᱩᱱᱴᱤ ᱜᱮᱠᱚ ᱫᱚᱦᱚ᱾ ᱥᱟᱨᱡᱚᱢ ᱫᱚ ᱢᱟᱱᱣᱟ ᱡᱤᱭᱚᱱ ᱞᱮᱠᱟ 100 ᱵᱚᱪᱷᱚᱨ ᱢᱟᱜ ᱠᱟᱛᱮᱢ ᱫᱚᱦᱚ ᱠᱟᱜ ᱨᱮᱦᱚᱸ ᱵᱷᱤᱛᱨᱤ ᱫᱚ ᱡᱤᱣᱮᱫ ᱜᱮ ᱛᱟᱦᱮᱱ ᱠᱟᱱᱟ᱾ ᱢᱟᱱᱣᱟ ᱡᱤᱭᱚᱱ ᱞᱮᱠᱟ ᱵᱟᱝ ᱜᱚᱡᱚᱜᱼᱟ᱾ ᱚᱱᱟ ᱤᱭᱟᱹᱛᱮ ᱥᱟᱨᱡᱚᱢ ᱵᱟᱦᱟ ᱫᱚ ᱟᱨ ᱟᱵᱚᱨᱮᱱ ᱦᱟᱯᱲᱟᱢ ᱫᱚᱠᱚ ᱦᱮᱸ ᱠᱟᱫᱟ᱾ ᱟᱨ ᱫᱚᱥᱟᱨ ᱠᱟᱛᱷᱟ ᱫᱚ ᱚᱠᱟ ᱫᱚ ᱥᱟᱨᱡᱚᱢ, ᱚᱠᱟ ᱫᱚ ᱟᱛᱳ ᱠᱚ ᱥᱟᱨ ᱥᱟᱹᱜᱩᱱᱚᱜ ᱠᱟᱱ ᱡᱚᱠᱷᱮᱡ ᱱᱟᱭᱠᱮ ᱫᱚᱭ ᱛᱩᱧ ᱠᱮᱫ, ᱟᱨ ᱚᱱᱟ ᱫᱚ ᱥᱟᱨᱡᱚᱢ ᱫᱟᱨᱮ ᱨᱮ ᱡᱚᱥ ᱮᱱᱟ᱾ ᱟᱫᱚ ᱚᱱᱟ ᱫᱚ ᱡᱚᱢ ᱟᱠᱟᱫ ᱞᱮᱠᱟ ᱧᱮᱞ ᱮᱱᱟ᱾ ᱟᱫᱚ ᱚᱱᱟ ᱛᱮᱜᱮ ᱥᱟᱨᱡᱚᱢ ᱫᱚᱠᱚ ᱧᱩᱛᱩᱢ ᱠᱮᱜᱼᱟ᱾ ᱮᱱᱛᱮᱫ ᱥᱟᱨ ᱫᱚᱭ ᱡᱚᱢ ᱟᱠᱟᱫ᱾ ᱟᱫᱚ ᱚᱱᱮ ᱚᱱᱟᱛᱮ ᱱᱤᱛᱚᱜ ᱫᱚ ᱚᱱᱟ ᱯᱟᱹᱦᱤᱞ ᱠᱟᱛᱷᱟ ᱢᱟ ᱚᱱᱟ ᱫᱚ ᱜᱩᱡᱩᱜ ᱡᱤᱱᱤᱥ, ᱡᱮᱞᱮᱠᱟ ᱫᱷᱩᱵᱤ ᱜᱷᱟᱥ ᱫᱚ ᱜᱩᱡᱩᱜ ᱵᱟᱭ ᱵᱟᱰᱟᱭᱟ, ᱚᱱᱟ ᱛᱮᱜᱮ ᱟᱵᱚᱣᱟᱜ ᱨᱤᱛᱤ ᱨᱮᱣᱟᱡᱽ ᱨᱮᱦᱚᱸ ᱫᱷᱩᱵᱤ ᱜᱷᱟᱥ ᱢᱮᱱᱟᱜᱼᱟ᱾ ᱥᱟᱨᱡᱚᱢ ᱦᱚᱸ ᱚᱱᱠᱟᱱᱟᱜ ᱫᱚ, ᱚᱱᱟ ᱛᱮᱜᱮ ᱱᱚᱣᱟ ᱠᱚᱫᱚ ᱢᱮᱱᱟᱜᱼᱟ᱾ ᱛᱚᱵᱮ ᱥᱟᱨᱡᱚᱢ ᱵᱟᱦᱟ ᱛᱮᱦᱮᱧᱟᱜ ᱧᱮᱞ ᱢᱮ, ᱥᱟᱨᱡᱚᱢ ᱵᱟᱦᱟ ᱫᱚ ᱱᱟᱭᱠᱮ ᱛᱤᱱᱨᱮ ᱟᱛᱳ ᱨᱮ ᱤᱫᱤᱭᱮᱫ ᱠᱟᱱ ᱠᱷᱟᱡ ᱪᱤᱞᱤ ᱮᱨᱟ ᱠᱚᱭ ᱮᱢᱟ ᱠᱚᱣᱟ, ᱢᱟᱹᱡᱷᱤ ᱠᱚ ᱮᱢᱟ ᱠᱚ ᱠᱟᱱᱟ ᱥᱮ ᱦᱮᱨᱮᱞ ᱠᱚ? ᱢᱟᱹᱡᱷᱤ ᱠᱚ᱾ ᱚᱸᱰᱮ ᱫᱚ ᱫᱟᱜ ᱵᱟᱱᱟᱣ ᱠᱟᱛᱮ ᱥᱚᱱᱚᱛ ᱠᱟᱛᱮ ᱦᱤᱡᱩᱜ ᱠᱟᱱᱟ, ᱢᱟᱹᱡᱷᱤ ᱠᱚᱭ ᱫᱩᱞ ᱟᱠᱚ ᱠᱟᱱᱟ, ᱪᱷᱤᱴᱠᱟᱹᱣ ᱟᱠᱚ ᱠᱟᱱᱟ ᱥᱮ ᱦᱮᱨᱮᱞ ᱠᱚ? ᱮᱱᱛᱮᱫ ᱵᱟᱦᱟ ᱢᱟ ᱢᱟᱹᱡᱷᱤ ᱠᱚ ᱮᱢᱟ ᱠᱚ ᱠᱟᱱᱟ᱾ ᱫᱟᱜ ᱦᱚᱸ? ᱫᱟᱜ ᱦᱚᱸ᱾ ᱢᱮᱱ ᱨᱮᱭᱟᱜ ᱢᱚᱛᱞᱚᱵ ᱫᱟᱜ ᱵᱮᱜᱚᱨ ᱛᱮ ᱡᱤᱣᱤ ᱫᱚ ᱵᱟᱝ ᱦᱩᱭᱩᱜᱼᱟ, ᱡᱤᱣᱤ ᱫᱚ ᱵᱟᱝ ᱦᱩᱭᱩᱜᱼᱟ᱾ ᱟᱫᱚ ᱪᱮᱫ ᱠᱚ ᱥᱚᱱᱚᱛᱮᱫ ᱠᱚᱣᱟᱭ ᱟᱨ ᱵᱟᱦᱟᱭ ᱮᱢᱟ ᱠᱚ ᱠᱟᱱ ᱫᱚ, ᱢᱟ ᱵᱟᱦᱟᱜ ᱯᱮ᱾ ᱢᱮ, ᱵᱟᱦᱟᱭ ᱢᱮ, ᱥᱮ ᱵᱟᱦᱟᱜ ᱯᱮ, ᱵᱟᱦᱟᱜ ᱢᱮ᱾ ᱟᱫᱚᱭ ᱵᱟᱦᱟ ᱞᱮᱱᱠᱷᱟᱱ ᱜᱮ ᱩᱱᱠᱩ ᱫᱚ ᱟᱵᱚᱨᱮᱱ ᱫᱚᱠᱚ ᱵᱟᱦᱟ ᱯᱷᱟᱨᱪᱟᱣ ᱞᱮᱠᱷᱟᱱ ᱜᱮ, ᱛᱮᱦᱮᱧ ᱜᱟᱹᱭ ᱰᱟᱝᱨᱟ ᱠᱚ ᱵᱟᱦᱟ ᱞᱮᱱᱠᱷᱟᱱ ᱜᱮ ᱵᱟᱠᱚ ᱫᱟᱹᱲ ᱵᱟᱲᱟᱭ ᱜᱮᱭᱟ᱾ ᱟᱫᱚᱭ ᱵᱟᱦᱟ ᱞᱮᱱᱠᱷᱟᱡ ᱜᱮ ᱟᱵᱚ ᱫᱚ ᱠᱷᱩᱫᱟ ᱠᱷᱩᱫᱤ ᱚᱱᱠᱟᱱᱟᱜ ᱢᱮᱱᱟᱜᱼᱟ ᱢᱮᱱᱛᱮ, ᱵᱮᱜᱚᱨ ᱵᱟᱦᱟ ᱛᱮᱫᱚ᱾ ᱟᱫᱚ ᱨᱚᱝ ᱛᱮ ᱡᱩᱫᱤ ᱟᱢ ᱡᱚᱵᱚᱨᱡᱚᱥᱛᱤᱢ ᱤᱭᱟᱹᱭ ᱠᱷᱟᱡ, ᱚᱱᱟ ᱫᱚ ᱟᱢᱟᱜ ᱠᱟᱛᱷᱟ ᱠᱟᱱᱟ, ᱥᱚᱢᱟᱡᱽ ᱫᱚ ᱵᱟᱭ ᱥᱚᱢᱟᱡᱽ ᱫᱚ ᱵᱟᱭ ᱟᱛᱟᱝ ᱮᱫ ᱠᱟᱱᱟ᱾ ᱵᱟᱭ ᱟᱛᱟᱝ ᱮᱫ ᱠᱟᱱᱟ᱾ ᱟᱢ ᱫᱚᱢ ᱪᱮᱫ ᱞᱮᱠᱟ ᱵᱟᱲᱟᱭᱟ, ᱚᱱᱟ ᱫᱚ ᱡᱩᱫᱟᱹ ᱠᱟᱛᱷᱟ ᱠᱟᱱᱟ᱾ ᱢᱮᱱᱠᱷᱟᱱ ᱥᱚᱢᱟᱡᱽ ᱫᱚ ᱱᱚᱣᱟ ᱫᱚ ᱮᱠᱟᱞ ᱜᱮ ᱵᱟᱭ ᱟᱛᱟᱝᱟ᱾ ᱛᱮᱦᱮᱧ ᱢᱟ ᱟᱢ ᱢᱟ ᱱᱟᱥᱮᱭᱟᱜ ᱮᱢ ᱯᱟᱲᱦᱟᱣ ᱞᱮᱠᱷᱟᱱ ᱦᱚᱲ ᱛᱮ ᱵᱟᱢ ᱨᱚᱲᱟ, ᱟᱫᱚ ᱥᱚᱢᱟᱡᱽ ᱫᱚ ᱪᱤᱠᱟ ᱢᱮᱭᱟ? ᱦᱮᱸ ᱢᱟᱭ᱾ ᱚᱸᱰᱮ ᱫᱚ ᱟᱢ ᱫᱚ ᱚᱸᱰᱮ ᱥᱚᱢᱟᱡᱽ ᱠᱷᱚᱱ ᱮᱢ ᱧᱩᱨᱩᱜ ᱠᱟᱱᱟ᱾ ᱛᱮᱦᱮᱧ ᱚᱠᱚᱭ ᱠᱚ ᱚᱱᱠᱟᱭ ᱠᱷᱟᱱ ᱥᱚᱢᱟᱡᱽ ᱫᱚᱠᱚ ᱵᱟᱹᱲᱤᱡ ᱠᱟᱱᱟ᱾ ᱮᱱᱛᱮᱫ ᱟᱵᱚᱣᱟᱜ ᱫᱚ ᱥᱚᱱᱚᱛ ᱫᱟᱜ ᱠᱟᱱᱟ᱾ ᱟᱨ ᱟᱵᱚ ᱫᱚ ᱚᱸᱰᱮ ᱦᱚᱸᱭ ᱢᱮᱱᱮᱫ ᱠᱟᱱᱟ, ᱫᱟᱜ ᱫᱚ ᱫᱩᱞ ᱡᱚᱝ ᱯᱮ, ᱟᱨᱮᱡ ᱡᱚᱝ ᱯᱮ, ᱢᱮᱱᱠᱷᱟᱱ ᱥᱟᱹᱜᱟᱹᱭ ᱟᱨ ᱞᱟᱸᱫᱟ ᱥᱟᱹᱜᱟᱹᱭᱟᱱ ᱠᱚᱜᱮ, ᱮᱴᱟᱜ ᱠᱚᱫᱚ ᱵᱟᱝ᱾ ᱟᱫᱚ ᱫᱤᱠᱩᱣᱟᱜ ᱡᱩᱫᱤ ᱩᱱᱠᱩ ᱟᱡ ᱵᱚᱭᱦᱟ ᱦᱚᱸ ᱟᱡ ᱜᱚᱜᱚ ᱦᱚᱸᱭ ᱫᱩᱞᱟᱹᱭᱟ, ᱟᱫᱚ ᱟᱵᱚ ᱢᱟ ᱚᱱᱠᱟ ᱞᱮᱠᱟ ᱢᱟ ᱦᱚᱲ ᱥᱚᱢᱟᱡᱽ ᱢᱟ ᱵᱟᱝ ᱠᱟᱱ᱾ ᱟᱨ ᱩᱱᱠᱩᱣᱟᱜ ᱫᱚ ᱟᱵᱚ ᱫᱚ ᱪᱮᱫᱟᱜ ᱵᱚᱱ ᱟᱵᱚ ᱫᱚ ᱩᱱᱠᱩᱣᱟᱜ ᱫᱚ ᱪᱮᱫᱟᱜ ᱵᱚᱱ ᱩᱱᱠᱩ ᱠᱷᱚᱱ ᱥᱚᱨᱚᱥᱟ? ᱩᱱᱠᱩᱣᱟᱜ ᱠᱷᱚᱱ ᱢᱟ ᱟᱵᱚᱣᱟᱜ ᱥᱚᱨᱚᱥ ᱜᱮ᱾ ᱮᱠᱫᱚᱢ᱾ ᱡᱚᱛᱚᱣᱟᱜ ᱛᱮ, ᱨᱚᱲ ᱛᱮ, ᱞᱟᱸᱫᱟ ᱛᱮ, ᱡᱟᱦᱟᱸᱴᱟᱜ ᱛᱮᱜᱮ, ᱟᱹᱨᱤ ᱛᱮ, ᱪᱟᱹᱞᱤ ᱛᱮ, ᱠᱟᱹᱢᱤ ᱛᱮ, ᱠᱟᱹᱥᱱᱤ ᱛᱮ, ᱢᱟᱹᱡᱷᱤ ᱛᱮ, ᱯᱟᱨᱟᱱᱤᱠ ᱛᱮ, ᱡᱚᱛᱚᱣᱟᱜ ᱛᱮᱜᱮ ᱥᱚᱨᱚᱥ ᱜᱮ ᱛᱟᱵᱚᱱ᱾ ᱟᱫᱚ ᱛᱮᱦᱮᱧ ᱦᱟᱹᱱᱤᱭᱟᱜ ᱫᱚᱢ ᱦᱚᱰᱜᱚᱨ ᱵᱟᱲᱟᱭ ᱠᱷᱟᱡ ᱫᱚ ᱚᱠᱚᱭ ᱟᱫᱚ ᱪᱮᱫ ᱢᱮᱛᱟᱣᱟ? ᱟᱯᱱᱟᱨ ᱵᱚᱱ ᱠᱤᱥᱟᱹᱬ ᱜᱮᱭᱟ, ᱟᱯᱱᱟᱨᱟᱜ ᱛᱮᱜᱮ ᱠᱤᱥᱟᱹᱬ ᱵᱚᱱ ᱛᱟᱦᱮᱱ ᱢᱟ᱾ ᱛᱟᱦᱮᱱ ᱢᱟ ᱟᱨ ᱵᱚᱱ ᱠᱩᱨᱩᱢᱩᱴᱩᱭ ᱢᱟ᱾ ᱢᱮᱱ ᱨᱮᱭᱟᱜ ᱢᱚᱛᱞᱚᱵ, ᱟᱢ ᱡᱩᱫᱤ ᱥᱚᱢᱟᱡᱽ ᱵᱟᱢ ᱡᱩᱛ ᱫᱟᱲᱮᱭᱟᱜ ᱠᱷᱟᱡ, ᱵᱟᱹᱲᱤᱡ ᱦᱚᱸ ᱟᱞᱚᱢ ᱠᱩᱨᱩᱢᱩᱴᱩᱭᱟ᱾ ᱥᱚᱢᱟᱡᱽ ᱡᱩᱫᱤ ᱵᱟᱢ ᱡᱩᱛ ᱠᱷᱟᱡ, ᱟᱨ ᱚᱸᱰᱮ ᱫᱚ ᱥᱚᱢᱟᱡᱽ ᱦᱚᱸ ᱵᱟᱹᱲᱤᱡ ᱞᱟᱹᱜᱤᱫ ᱫᱚ ᱟᱞᱚᱢ ᱠᱩᱨᱩᱢᱩᱴᱩᱭᱟ᱾ ᱟᱨ ᱵᱟᱝᱠᱷᱟᱡ ᱥᱚᱢᱟᱡᱟᱜ ᱱᱟᱡᱟᱨ ᱨᱮ ᱱᱤᱛᱚᱜ ᱫᱚ ᱪᱮᱫ ᱞᱟᱝ ᱢᱮᱱ ᱞᱮᱜᱼᱟ, ᱤᱛᱩᱫ ᱵᱟᱯᱞᱟ, ᱤᱱᱟᱹ ᱠᱟᱛᱮ ᱫᱚ ᱦᱩᱭᱩᱜ ᱠᱟᱱᱟ ᱧᱤᱨ ᱵᱚᱞᱚ ᱵᱟᱯᱞᱟ ᱦᱚᱸ ᱢᱮᱱᱟᱜᱼᱟ᱾ ᱟᱭᱢᱟ ᱠᱩᱲᱤ ᱫᱚ ᱚᱲᱟᱜ ᱤᱧ ᱧᱟᱢ ᱠᱮᱫᱟ, ᱱᱩᱠᱩ ᱦᱮᱸᱫᱟ ᱢᱟᱹᱭ ᱟᱢᱟᱜ ᱟᱹᱱᱟᱹᱲᱤ ᱜᱮᱞᱮ ᱧᱮᱞᱮᱫ ᱢᱮ, ᱚᱲᱟᱜ ᱤᱧ ᱧᱟᱢ ᱠᱮᱫᱟ᱾ ᱚᱠᱟᱴᱟᱜ ᱚᱲᱟᱜ, ᱚᱠᱟᱴᱟᱜ ᱪᱚᱝ ᱛᱟᱞᱟᱭᱮᱫ ᱠᱟᱱ ᱪᱚ, ᱚᱱᱟ ᱫᱚ ᱢᱟᱨᱟᱝ ᱚᱲᱟᱜ, ᱛᱟᱞᱟ ᱚᱲᱟᱜ, ᱡᱟᱦᱟᱸᱴᱟᱜ ᱜᱮ᱾ ᱱᱚᱣᱟ ᱫᱚ ᱧᱤᱨ ᱵᱚᱞᱚ᱾ ᱛᱚᱵᱮ ᱱᱚᱣᱟ ᱫᱚ, ᱱᱚᱣᱟ ᱵᱟᱯᱞᱟ ᱫᱚ ᱥᱟᱹᱜᱩᱱ ᱵᱟᱯᱞᱟ ᱫᱚ ᱵᱟᱝ ᱠᱚ ᱢᱮᱛᱟᱜᱼᱟ᱾ ᱮᱱᱛᱮ ᱚᱱᱟ ᱥᱟᱹᱜᱩᱱ ᱵᱟᱯᱞᱟ ᱨᱮᱫᱚ ᱩᱱᱠᱩ ᱫᱚ ᱟᱹᱭᱫᱟᱹᱨᱤ ᱫᱚ ᱵᱟᱠᱚ ᱧᱟᱢᱟ, ᱥᱳᱞᱳ ᱟᱱᱟ ᱢᱚᱱ ᱛᱮᱫᱚ ᱵᱟᱠᱚ ᱧᱟᱢᱟ᱾ ᱚᱱᱟ ᱫᱚ ᱵᱟᱯᱞᱟ ᱥᱟᱶ ᱢᱤᱫᱴᱮᱡ ᱮ ᱵᱟᱹᱲᱤᱡ ᱠᱮᱫᱟ, ᱡᱮᱞᱮᱠᱟ ᱚᱱᱟ ᱫᱚ ᱠᱤᱪᱨᱤᱡ ᱚᱴᱟᱝ ᱮᱱᱟ, ᱢᱟ ᱥᱟᱶᱟ ᱠᱟᱜ ᱢᱮ᱾ ᱟᱫᱚ ᱱᱚᱣᱟ ᱫᱚ ᱜᱚᱜᱚ ᱵᱟᱵᱟ ᱠᱚᱨᱮᱱ ᱚᱠᱚᱭᱴᱟᱜ ᱫᱚ ᱜᱚᱜᱚ ᱵᱟᱵᱟ ᱛᱟᱵᱮᱛᱟᱨ ᱨᱮ ᱵᱟᱠᱚ ᱛᱟᱦᱮᱱ ᱠᱟᱱ, ᱢᱟᱹᱡᱷᱤ ᱯᱟᱨᱜᱟᱱᱟ ᱟᱹᱱ ᱟᱹᱨᱤ ᱦᱚᱲ ᱦᱚᱯᱚᱱᱟᱜ ᱥᱚᱢᱟᱡᱽ ᱵᱟᱝ ᱵᱟᱛᱟᱣ ᱠᱚ ᱠᱟᱲᱜᱚᱭᱮᱫ ᱠᱟᱱ, ᱥᱚᱢᱟᱡᱽ ᱠᱟᱲᱜᱚ ᱦᱚᱲ ᱠᱚᱫᱚ, ᱟᱫᱚ ᱟᱵᱚᱣᱟᱜ ᱟᱹᱱ ᱟᱹᱨᱤ ᱨᱮᱢᱟ ᱜᱚᱡ ᱠᱚ ᱠᱟᱛᱷᱟ ᱢᱟ ᱵᱟᱹᱱᱩᱜ᱾ ᱟᱨᱮᱢ ᱚᱠᱟ ᱠᱟᱭᱟ? ᱟᱫᱚ ᱚᱱᱟ ᱤᱭᱟᱹᱛᱮ ᱥᱚᱢᱟᱡᱽ ᱜᱮᱠᱚ ᱥᱟᱦᱟᱣᱮᱫ ᱠᱟᱱᱟ ᱟᱨ ᱠᱚ ᱥᱟᱶᱦᱟ ᱠᱟᱠᱚ ᱠᱟᱱᱟ ᱵᱟᱯᱞᱟ ᱨᱮ᱾ ᱢᱟ ᱟᱪᱪᱷᱟ, ᱟᱵᱮᱱᱚᱜ ᱵᱮ᱾ ᱢᱮᱱᱠᱷᱟᱱ ᱦᱟᱱᱟ ᱥᱟᱹᱜᱩᱱ ᱵᱟᱯᱞᱟ ᱚᱱᱟ ᱫᱚ ᱟᱹᱭᱫᱟᱹᱨᱤ ᱫᱚ ᱵᱟᱭ ᱧᱟᱢᱟ᱾ ᱮᱱᱛᱮᱫ ᱩᱱᱠᱤᱱ ᱢᱟ ᱞᱟᱦᱟ ᱨᱮᱠᱤᱱ ᱵᱟᱯᱞᱟ ᱪᱩᱠᱟᱹᱣ ᱟᱠᱟᱱ, ᱩᱞᱩᱢ ᱛᱮᱜᱮ ᱯᱤᱞᱪᱩ ᱦᱟᱲᱟᱢ᱾ ᱟᱫᱚ ᱚᱱᱟ ᱤᱭᱟᱹᱛᱮ ᱚᱱᱟ ᱵᱟᱯᱞᱟ ᱫᱚ ᱵᱟᱯᱞᱟ ᱥᱟᱶᱟ ᱵᱟᱯᱞᱟ ᱠᱚ ᱢᱮᱛᱟᱜ ᱠᱟᱱᱟ᱾ ᱛᱚᱵᱮ ᱥᱳᱞᱳ ᱟᱱᱟ ᱫᱚ ᱥᱟᱹᱜᱩᱱ ᱵᱟᱯᱞᱟ ᱨᱮ ᱵᱟᱭ ᱧᱟᱢᱚᱜ ᱠᱟᱱᱟ᱾ ᱡᱟᱦᱟᱸ ᱞᱮᱠᱟ ᱛᱤᱱᱟᱹᱜ ᱵᱟᱲᱟᱭ ᱠᱷᱚᱨᱚᱪ ᱢᱟ, ᱡᱟᱦᱟᱸ ᱛᱤᱱᱟᱹᱜ ᱵᱟᱲᱟᱭ ᱦᱚᱲ ᱠᱚᱫᱚᱭ ᱡᱚᱢ ᱦᱚᱪᱚ ᱠᱚᱢᱟ, ᱡᱟᱦᱟᱸ ᱛᱤᱱᱟᱹᱜ ᱨᱩᱝ ᱨᱚᱝ ᱮ ᱥᱟᱡᱟᱣ ᱢᱟ, ᱢᱮᱱᱠᱷᱟᱱ ᱚᱱᱮ ᱚᱱᱟ ᱥᱟᱹᱜᱩᱱ ᱵᱟᱯᱞᱟ ᱨᱮᱭᱟᱜ ᱟᱹᱭᱫᱟᱹᱨᱤ ᱫᱚ ᱥᱳᱞᱳ ᱟᱱᱟ ᱵᱟᱭ ᱧᱟᱢᱟ᱾ ᱵᱟᱭ ᱧᱟᱢᱟ ᱟᱨ ᱵᱟᱠᱚ ᱟᱸᱜᱚᱪᱟ᱾ ᱵᱟᱠᱚ ᱟᱸᱜᱚᱪᱟ ᱥᱚᱢᱟᱡᱽ᱾ ᱤᱱᱟᱹ ᱠᱟᱛᱮ ᱫᱚ ᱦᱩᱭᱩᱜ ᱠᱟᱱᱟ ᱵᱟᱦᱟ ᱥᱟᱶᱦᱟ ᱵᱟᱯᱞᱟ᱾ ᱵᱟᱦᱟ ᱥᱟᱶᱦᱟ ᱵᱟᱯᱞᱟ ᱫᱚ ᱚᱱᱟ ᱠᱚ ᱢᱮᱛᱟᱜ ᱠᱟᱱᱟ, ᱢᱤᱫ ᱠᱩᱲᱤ ᱫᱚ ᱚᱠᱟ ᱨᱮᱠᱚ ᱵᱟᱯᱞᱟ ᱠᱮᱫᱮᱭᱟ, ᱡᱟᱦᱟᱱ ᱠᱟᱨᱚᱱ ᱛᱮᱠᱚ ᱵᱟᱹᱜᱤ ᱠᱮᱫᱮᱭᱟ ᱥᱮ ᱟᱡ ᱡᱟᱶᱟᱭ ᱜᱮ ᱵᱟᱹᱜᱤ ᱵᱟᱹᱲᱤᱡ ᱮᱱᱟ᱾ ᱛᱚ ᱦᱚᱲ ᱦᱚᱯᱚᱱᱟᱜ ᱢᱟ ᱢᱤᱫᱴᱮᱡ ᱜᱮ ᱵᱟᱯᱞᱟ ᱢᱟ᱾ ᱮᱱᱛᱮᱫ ᱩᱱᱤ ᱠᱩᱲᱤ ᱵᱟᱯᱞᱟ ᱞᱮᱱᱠᱷᱟᱡ ᱦᱟᱱᱟ ᱚᱲᱟᱜ ᱨᱮ ᱢᱟᱨᱮ ᱰᱟᱦᱟᱨ ᱞᱮᱠᱟᱛᱮ ᱚᱸᱰᱮ ᱫᱚ ᱵᱚᱸᱜᱟ ᱵᱩᱨᱩ ᱨᱮᱭᱟᱜ ᱥᱮ ᱠᱷᱚᱸᱰ ᱦᱚᱞᱚᱝ ᱦᱩᱲᱩᱝ ᱨᱮᱭᱟᱜ ᱟᱹᱭᱫᱟᱹᱨᱤ ᱫᱚ ᱵᱟᱭ ᱧᱟᱢᱟ, ᱮᱴᱟᱜ ᱨᱮ ᱵᱟᱯᱞᱟ ᱟᱠᱟᱱ ᱠᱷᱟᱱ᱾ ᱟᱫᱚ ᱚᱱᱠᱟᱱ ᱠᱚ ᱵᱟᱯᱞᱟ ᱫᱚ ᱵᱟᱦᱟ ᱥᱟᱶᱦᱟ ᱵᱟᱯᱞᱟ ᱫᱚ, ᱢᱮᱱᱠᱷᱟᱡ ᱩᱱᱤ ᱢᱟᱭ ᱡᱩᱣᱟᱹᱱ ᱜᱮ, ᱵᱟᱦᱟ ᱢᱟ ᱢᱮᱱᱟᱜ ᱛᱟᱭ, ᱚᱠᱚᱭ ᱟᱫᱚ ᱥᱟᱶᱟᱭᱟ? ᱟᱫᱚ ᱚᱱᱠᱟ ᱜᱮ ᱚᱠᱚᱭᱴᱟᱜ ᱠᱚᱲᱟ ᱪᱚᱝ ᱚᱲᱟᱜ ᱵᱟᱝ ᱪᱟᱞᱟᱜ ᱠᱟᱱ ᱛᱟᱭ ᱛᱟᱦᱮᱸ ᱛᱟᱭ ᱠᱷᱟᱱ, ᱮ ᱢᱮᱱᱟ, "ᱩᱱᱤ ᱫᱚ ᱤᱧᱤᱧ ᱵᱟᱯᱞᱟᱭᱮ᱾" ᱟᱫᱚ ᱚᱱᱟ ᱫᱚ ᱩᱱᱤᱭᱟᱜ ᱵᱟᱦᱟᱭ ᱥᱟᱶᱦᱟᱭᱮᱫ ᱛᱟᱭᱟ ᱟᱨ ᱜᱮᱞᱮ ᱵᱟᱞᱮ ᱱᱩᱠᱤᱱ ᱫᱚᱠᱤᱱ ᱟᱯᱱᱟᱨ ᱡᱚᱝᱟ, ᱚᱱᱟᱜᱮ ᱵᱟᱦᱟ ᱥᱟᱶᱦᱟ ᱵᱟᱯᱞᱟ ᱫᱚᱠᱚ ᱢᱮᱛᱟᱜ ᱠᱟᱱᱟ᱾ ᱮᱱᱛᱮᱫ ᱱᱩᱭ ᱠᱩᱲᱤᱭᱟᱜ ᱵᱟᱦᱟ ᱫᱚ ᱮᱴᱟᱜ ᱴᱷᱮᱡ ᱮᱱᱛᱮᱫ ᱮ ᱟᱯᱱᱟᱨ ᱞᱮᱱᱟ, ᱢᱮᱱᱠᱷᱟᱱ ᱡᱟᱦᱟᱱ ᱠᱟᱨᱚᱱ ᱛᱮ ᱚᱱᱟ ᱫᱚ ᱢᱟᱱᱮ ᱵᱟᱹᱲᱤᱡ ᱮᱱ ᱛᱟᱭᱟ ᱥᱮ ᱢᱟᱱᱮ ᱚᱠᱟ ᱞᱮ ᱫᱷᱩᱸᱫᱽᱞᱟᱹᱣ ᱮᱱ ᱛᱟᱭᱟ ᱥᱮ ᱵᱟᱹᱲᱤᱡ ᱮᱱᱟ, ᱟᱫᱚ ᱚᱱᱟᱜᱮ ᱮᱴᱟᱜᱤᱡ ᱠᱚᱲᱟ ᱠᱚ ᱥᱟᱶᱦᱟᱭᱟ, ᱟᱫᱚ ᱚᱱᱟ ᱫᱚ ᱵᱟᱦᱟ ᱥᱟᱶᱦᱟ ᱢᱮᱱ ᱠᱟᱛᱮ ᱠᱚ ᱢᱮᱛᱟᱜ ᱠᱟᱱᱟ᱾ ᱱᱚᱣᱟ ᱫᱚ, ᱱᱚᱣᱟ ᱦᱚᱸ ᱤᱧ ᱛᱮᱫᱚ ᱵᱟᱝ, ᱩᱱᱠᱩ ᱦᱟᱯᱲᱟᱢ ᱠᱚᱜᱮ ᱠᱚ ᱞᱟᱹᱭ ᱫᱚᱦᱚ ᱠᱟᱫᱟ, ᱩᱱᱠᱩ ᱠᱚᱣᱟᱜ ᱠᱟᱛᱷᱟ ᱜᱤᱧ ᱡᱟᱹᱦᱤᱨᱮᱫ ᱠᱟᱱᱟ᱾ ᱱᱤᱛᱚᱜ ᱫᱚ ᱦᱩᱭᱩᱜ ᱠᱟᱱᱟ ᱫᱚᱦᱚ ᱥᱟᱶᱦᱟ ᱢᱤᱫᱴᱮᱡ, ᱫᱚᱦᱚ ᱥᱟᱶᱦᱟ ᱢᱤᱫᱴᱮᱡ ᱵᱟᱯᱞᱟ ᱠᱟᱱᱟ᱾ ᱫᱚᱦᱚ ᱥᱟᱶᱦᱟ ᱵᱟᱯᱞᱟ ᱫᱚ ᱥᱚᱢᱟᱡᱽ ᱨᱮ, ᱚᱱᱟ ᱫᱚ ᱥᱚᱢᱟᱡᱽ ᱨᱮᱠᱚ ᱢᱤᱞᱟᱹᱣᱮᱫ ᱠᱟᱱᱟ᱾ ᱡᱮᱞᱮᱠᱟ ᱢᱤᱫᱴᱮᱡ ᱠᱩᱲᱤ ᱫᱚᱠᱚ ᱵᱟᱯᱞᱟ ᱠᱮᱫᱮᱭᱟ, ᱢᱮᱱᱠᱷᱟᱱ ᱡᱟᱶᱟᱭ ᱛᱟᱭ ᱫᱚᱭ ᱵᱚᱸᱜᱟ ᱛᱟᱞᱟᱭᱮᱱ᱾ ᱵᱚᱸᱜᱟ ᱛᱟᱞᱟᱭᱮᱱ ᱠᱷᱟᱡ ᱥᱚᱢᱟᱡᱽ ᱨᱮᱱ ᱦᱚᱲ ᱫᱚ ᱫᱟᱭᱟ ᱜᱮᱠᱚ ᱧᱮᱞᱚᱜ ᱠᱟᱱᱟ, ᱦᱤᱡᱩᱜ ᱠᱟᱱᱟ, ᱜᱷᱟᱴ ᱠᱚᱨᱮ ᱠᱷᱚᱡ ᱠᱚ ᱦᱤᱡᱩᱜ ᱠᱟᱱᱟ, ᱩᱢ ᱥᱟᱶᱦᱟ ᱠᱚᱨᱮ ᱠᱚ ᱧᱮᱞᱮᱫ ᱠᱟᱱᱟ᱾ ᱟᱫᱚ ᱟᱛᱳ ᱨᱮᱱ ᱦᱚᱲ ᱫᱚ, ᱥᱚᱢᱟᱡᱽ ᱨᱮᱱ ᱦᱚᱲ ᱫᱚᱠᱚ ᱚᱱᱟ ᱜᱷᱟᱨᱚᱸᱡᱽ ᱨᱮ ᱨᱚᱫ ᱵᱚᱫᱚᱞ ᱥᱮ ᱩᱯᱚᱡᱩᱠᱛᱚ ᱟᱨ ᱞᱟᱸᱫᱟ ᱥᱟᱹᱜᱟᱹᱭ ᱞᱮᱠᱟᱱ ᱠᱚ ᱢᱮᱱᱟᱜ ᱠᱚ ᱠᱷᱟᱡ ᱠᱚ ᱢᱮᱱᱟ, "ᱚᱠᱟᱛᱮᱭ ᱪᱟᱞᱟᱜᱼᱟ? ᱢᱟ ᱵᱟᱝᱠᱷᱟᱡ ᱫᱚᱦᱚ ᱥᱟᱶᱦᱟ ᱠᱟᱭ ᱯᱮ᱾" ᱟᱫᱚ ᱪᱮᱫ ᱞᱮᱠᱟ ᱮᱵᱮᱞ ᱛᱮᱫ ᱠᱚᱲᱟ ᱞᱮᱠᱟᱱ ᱠᱚ, ᱚᱱᱠᱟᱱᱟᱜ ᱥᱚᱢᱟᱡᱽ ᱨᱮ ᱢᱮᱱᱟᱜ ᱟᱠᱚ, ᱫᱚᱦᱚ ᱥᱟᱶᱦᱟ ᱟᱠᱟᱫ ᱠᱚᱜᱮᱭᱟ᱾ ᱟᱫᱚ ᱩᱱᱠᱩ ᱫᱚ ᱥᱚᱢᱟᱡᱽ ᱨᱮᱠᱚ ᱦᱮᱸᱭᱮᱫ ᱠᱟᱱᱟ᱾ ᱱᱚᱣᱟ ᱫᱚ ᱵᱟᱦᱟ ᱥᱟᱶᱦᱟ, ᱫᱚᱦᱚ ᱥᱟᱶᱦᱟ ᱵᱟᱯᱞᱟ ᱠᱚ ᱢᱮᱛᱟᱜ ᱠᱟᱱᱟ᱾ ᱤᱱᱟᱹ ᱠᱟᱛᱮ ᱢᱤᱫᱴᱮᱡ ᱢᱮᱱᱟᱜᱼᱟ ᱯᱚᱨ ᱡᱟᱹᱛ ᱥᱟᱶ ᱵᱟᱯᱞᱟ᱾ ᱯᱚᱨ ᱡᱟᱹᱛ ᱥᱟᱶ ᱵᱟᱯᱞᱟ ᱫᱚ ᱡᱟᱦᱟᱸ ᱛᱤᱱᱟᱹᱜ ᱵᱟᱲᱮ ᱨᱟᱭᱵᱟᱨ ᱠᱟᱛᱮ ᱜᱚᱱᱚᱝ, ᱧᱮᱞ ᱧᱮᱯᱮᱞ ᱟᱨ ᱟᱹᱰᱤ ᱡᱟᱠ ᱡᱚᱢᱚᱠ ᱥᱟᱞᱟᱜ ᱵᱟᱯᱞᱟ ᱠᱟᱹᱢᱤ ᱦᱚᱨᱟ ᱫᱚ ᱯᱩᱨᱟᱹ, ᱢᱮᱱᱠᱷᱟᱱ ᱚᱱᱟ ᱯᱚᱨ ᱡᱟᱹᱛ ᱥᱟᱶ ᱵᱟᱯᱞᱟ ᱫᱚ ᱥᱚᱢᱟᱡᱽ ᱨᱮ 16 ᱟᱱᱟ ᱥᱟᱨ ᱥᱟᱹᱜᱩᱱ ᱵᱷᱚᱨ ᱫᱟᱱ ᱫᱚ ᱵᱟᱝ ᱮ ᱧᱟᱢᱟ᱾ ᱡᱟᱦᱟᱸ ᱞᱮᱠᱟ ᱜᱮ ᱮᱱᱛᱮᱫ ᱢᱚᱱ ᱨᱮ ᱛᱟᱦᱮᱱ ᱜᱮᱭᱟ ᱮᱴᱟᱜ ᱡᱟᱹᱛ ᱠᱟᱱᱟᱭ᱾ ᱟᱨ ᱚᱱᱟ ᱤᱭᱟᱹᱛᱮ ᱱᱚᱝᱠᱟᱱ ᱠᱚᱦᱚᱸ ᱜᱚᱜᱚ ᱵᱟᱵᱟ ᱛᱟᱵᱮᱫᱟᱨ ᱨᱮ ᱵᱟᱝ ᱠᱚ ᱟᱨ ᱚᱠᱟᱴᱟᱜ ᱫᱚ ᱢᱟᱹᱡᱷᱤ ᱯᱟᱨᱜᱟᱱᱟ ᱨᱟᱡᱽ ᱠᱚ ᱵᱟᱠᱚ ᱢᱟᱱᱟᱣ, ᱩᱱᱠᱩ ᱠᱚᱣᱟᱜ ᱜᱮ ᱱᱚᱣᱟ ᱫᱚ ᱦᱩᱭᱩᱜᱼᱟ᱾ ᱮᱱᱛᱮ ᱮᱴᱟᱜ ᱡᱟᱹᱛ ᱨᱮ ᱦᱚᱲ ᱦᱚᱯᱚᱱ ᱞᱮᱠᱟ ᱢᱟᱹᱡᱷᱤ ᱯᱟᱨᱜᱟᱱᱟ ᱨᱟᱡᱽ ᱫᱚ ᱵᱟᱹᱱᱩᱜᱼᱟ, ᱡᱮᱞᱮᱠᱟ ᱥᱟᱹᱜᱩᱱ ᱵᱟᱯᱞᱟ ᱨᱮᱫᱚ ᱠᱚ ᱵᱟᱠᱷᱮᱬᱟ, ᱛᱚᱵᱮ ᱵᱟᱵᱟ ᱢᱟᱹᱡᱷᱤ ᱵᱟᱵᱟ, ᱯᱷᱟᱞᱱᱟ ᱢᱟᱹᱡᱷᱤ, ᱛᱩᱥᱠᱟᱹ ᱢᱟᱹᱡᱷᱤᱭᱟᱜ 12 ᱟᱣᱟ ᱠᱷᱚᱡ ᱵᱷᱟᱡᱟᱱᱮᱢ ᱵᱟᱪᱷᱟᱣ ᱠᱮᱫᱟ᱾ 12 ᱟᱣᱟ ᱢᱟᱱᱮ 12 ᱯᱟᱹᱨᱤᱥ᱾ ᱛᱚᱵᱮ ᱵᱟᱵᱟ, ᱛᱮᱦᱮᱧ ᱠᱷᱚᱡ ᱫᱚ ᱡᱟᱝ ᱦᱚᱸ ᱡᱟᱝ ᱟᱨ ᱛᱚᱨᱚᱡ ᱦᱚᱸ ᱛᱚᱨᱚᱡ ᱮᱢ ᱟᱯᱱᱟᱨ ᱠᱮᱫᱟ᱾ ᱱᱚᱣᱟ ᱫᱚ ᱢᱟᱹᱡᱷᱤ ᱠᱚᱣᱟᱜ ᱜᱟᱞᱢᱟᱨᱟᱣ ᱠᱟᱱ ᱛᱟᱦᱮᱸᱫ, ᱢᱟᱹᱲᱞᱟᱹ ᱴᱟᱠᱟ᱾ ᱟᱫᱚ ᱛᱮᱦᱮᱧ ᱢᱟᱹᱲᱞᱟᱹ ᱴᱟᱠᱟ ᱠᱚ ᱡᱤᱱᱤᱥ ᱢᱟ ᱚᱱᱟ ᱢᱟᱹᱡᱷᱤ ᱨᱮᱢᱟ ᱵᱟᱹᱱᱩᱜ᱾ ᱟᱨ ᱱᱚᱝᱠᱟᱱᱟᱜ ᱜᱟᱞᱢᱟᱨᱟᱣ ᱢᱟ ᱵᱟᱹᱱᱩᱜ᱾ ᱱᱚᱝᱠᱟᱱᱟᱜ ᱢᱟᱹᱡᱷᱤ ᱯᱟᱨᱜᱟᱱᱟ ᱨᱟᱡᱽ ᱥᱤᱥᱴᱮᱢ ᱢᱟ ᱵᱟᱹᱱᱩᱜ᱾ ᱟᱫᱚ ᱚᱱᱟᱛᱮ 16 ᱟᱱᱟ ᱫᱚ ᱩᱱᱤ ᱚᱱᱠᱟᱱᱟᱜ ᱵᱟᱯᱞᱟ ᱫᱚ 16 ᱟᱱᱟ ᱵᱷᱚᱨ ᱫᱟᱱ ᱟᱨ ᱨᱟᱹᱥᱠᱟᱹ ᱫᱚ ᱵᱟᱭ ᱧᱟᱢᱟ᱾ ᱟᱨ ᱚᱱᱟ ᱫᱚ ᱵᱟᱠᱚ ᱟᱛᱟᱝ ᱮᱫ ᱠᱟᱱᱟ᱾ ᱟᱨ ᱚᱱᱟ ᱫᱚ ᱥᱚᱢᱟᱡᱽ ᱵᱟᱭ ᱟᱛᱟᱝ᱾ ᱵᱟᱹᱲᱛᱤ ᱠᱟᱭ ᱜᱮ ᱵᱟᱠᱚ ᱟᱛᱟᱝ᱾ ᱡᱟᱦᱟᱸ ᱛᱮᱠᱚ ᱢᱮᱱᱟ, ᱢᱟ ᱟᱪᱪᱷᱟᱢ ᱪᱤᱠᱟᱹᱭᱟ, ᱚᱱᱟ ᱫᱚ ᱡᱩᱫᱟᱹ ᱠᱟᱛᱷᱟ ᱠᱟᱱᱟ᱾ ᱛᱮᱦᱮᱧ ᱡᱟᱦᱟᱸᱭ ᱠᱚ ᱵᱟᱯᱞᱟᱜ ᱠᱟᱱᱟ ᱮᱴᱟᱜ ᱡᱟᱹᱛ ᱠᱚ, ᱱᱩᱭ ᱢᱟ ᱠᱚᱲᱟ ᱢᱟ ᱡᱩᱫᱟᱹ ᱜᱮᱞᱮ ᱧᱮᱞ ᱠᱟᱱᱟ, ᱢᱮᱱᱠᱷᱟᱱ ᱡᱟᱶᱟᱭ ᱜᱚᱢᱠᱮ ᱠᱟᱱᱟ ᱚᱱᱟ ᱚᱲᱟᱜ ᱨᱮ᱾ ᱦᱮᱸ, ᱡᱟᱶᱟᱭ ᱠᱟᱱᱟᱭ, ᱟᱞᱮ ᱢᱟ ᱢᱮᱥᱟᱞ ᱠᱚᱥᱟᱞ ᱞᱮ ᱵᱚᱞᱚ ᱟᱠᱟᱱᱟ ᱮᱱᱛᱮ᱾ ᱢᱮᱱᱠᱷᱟᱱ ᱦᱤᱢᱢᱚᱛ ᱠᱟᱛᱮ ᱫᱚ ᱵᱟᱭ ᱢᱮᱱᱮᱫ ᱠᱟᱱᱟ, ᱱᱩᱭ ᱫᱚ ᱡᱟᱶᱟᱭ ᱠᱟᱱᱟ, ᱵᱤᱴᱤ ᱡᱟᱶᱟᱭ, ᱱᱚᱣᱟ ᱫᱚ ᱵᱟᱭ ᱨᱚᱲᱮᱫ ᱠᱟᱱᱟ᱾ ᱦᱮᱸ, ᱡᱟᱶᱟᱭ ᱠᱟᱱᱟᱭ, ᱟᱞᱮ ᱢᱟ ᱢᱮᱥᱟᱞ ᱠᱚᱥᱟᱞ ᱢᱮᱱᱟᱜ᱾ ᱥᱟᱨ ᱥᱟᱹᱜᱩᱱ ᱵᱟᱯᱞᱟ ᱥᱮ ᱥᱚᱢᱟᱡᱽ ᱞᱮᱠᱟᱛᱮ ᱡᱟᱦᱟᱸᱴᱟᱜ ᱵᱟᱯᱞᱟ ᱞᱮᱠᱷᱟᱱ, ᱟᱹᱱᱟᱹᱲᱤ ᱦᱚᱲᱮ ᱦᱮᱡ ᱞᱮᱱ ᱨᱮᱦᱚᱸ ᱚᱠᱟ ᱨᱟᱹᱥᱠᱟᱹ ᱛᱮᱭ ᱨᱚᱲᱟ, ᱚᱱᱟ ᱨᱟᱹᱥᱠᱟᱹ ᱫᱚ ᱚᱱᱟ ᱵᱷᱤᱛᱨᱤ ᱨᱮ ᱛᱟᱹᱯᱩᱜ ᱜᱮ ᱛᱟᱦᱮᱱᱟ᱾ ᱛᱟᱹᱯᱩᱜ ᱜᱮ ᱛᱟᱦᱮᱱᱟ, ᱡᱟᱞᱟᱫᱚᱜ ᱠᱟᱱᱟ, ᱵᱟᱹᱱᱩᱜᱼᱟ᱾